ᱥᱟᱱᱟᱢ ᱡᱟᱹᱛᱤ ᱠᱚᱣᱟᱜ ᱟᱯᱱᱟᱨᱟᱜ ᱟᱹᱨᱤᱪᱟᱹᱞᱤ, ᱞᱟᱭᱼᱞᱟᱠᱪᱟᱨ, ᱯᱟᱨᱟᱵᱽ ᱯᱩᱱᱟᱹᱭ ᱢᱮᱱᱟᱜᱼᱟ, ᱢᱮᱱᱟᱜᱼᱟ ᱫᱷᱚᱨᱚᱢ ᱠᱚᱨᱚᱢ᱾ ᱛᱚᱵᱮᱭᱮᱱᱟ ᱚᱱᱟ ᱡᱟᱹᱛᱤ ᱨᱮᱱᱟᱜ ᱩᱯᱨᱩᱢ ᱛᱟᱦᱮᱱᱟ, ᱡᱟᱹᱛᱤ ᱥᱟᱶᱛᱟ ᱵᱟᱧᱪᱟᱣ ᱛᱟᱦᱮᱱᱟ᱾ ᱱᱚᱣᱟ ᱠᱚ ᱵᱟᱵᱚᱱ ᱥᱟᱵ ᱫᱚᱦᱚ ᱞᱮᱠᱷᱟᱱ ᱡᱟᱹᱛᱤ ᱥᱟᱶᱛᱟ ᱥᱟᱱᱟᱢᱟᱜ ᱟᱫᱚᱜᱼᱟ᱾ ᱚᱱᱠᱟᱜᱮ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜ ᱰᱩᱢᱵᱟᱹᱨᱤᱭᱟᱹ ᱨᱮᱱᱟᱜ ᱯᱩᱨᱱᱟᱹᱰᱤ ᱟᱹᱛᱩ ᱨᱮ ᱢᱟᱜᱮ ᱯᱚᱨᱚᱵᱽ ᱦᱚ ᱥᱚᱢᱟᱡᱽ ᱯᱟᱦᱴᱟ ᱠᱷᱚᱱ ᱟᱹᱰᱤ ᱡᱟᱠ ᱡᱚᱢᱚᱠ ᱛᱮ ᱥᱟᱹᱛ ᱥᱟᱯᱲᱟᱣ ᱮᱱᱟ᱾ ᱫᱮᱞᱟ ᱮᱱᱠᱷᱟᱱ ᱚᱱᱟᱜᱮ ᱫᱷᱚᱱᱚᱱᱡᱚᱭ ᱥᱚᱨᱮᱱᱟᱜ ᱢᱤᱫ ᱨᱤᱯᱳᱨᱴ ᱵᱚᱱ ᱧᱮᱞ ᱜᱚᱫ ᱞᱮᱜᱮ᱾ ᱡᱚᱦᱟᱨ ᱜᱮ ᱥᱟᱱᱟᱢ ᱠᱚ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱥᱟᱱᱟᱢ ᱠᱚ ᱞᱟᱥᱟᱲᱦᱮᱫ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱝᱠᱟᱱ ᱡᱟᱭᱜᱟ ᱦᱮᱡ ᱦᱩᱭ ᱟᱠᱟᱱᱟ, ᱡᱟᱦᱟᱸ ᱫᱚ ᱟᱵᱚᱨᱮᱱ ᱦᱚ ᱵᱚᱭᱦᱟ ᱠᱚ ᱢᱮᱱᱟᱜ ᱟᱠᱟᱫ ᱠᱚᱣᱟ, ᱚᱱᱟ ᱟᱹᱛᱩ ᱦᱮᱡ ᱦᱩᱭ ᱟᱠᱟᱱᱟ, ᱡᱟᱦᱟᱸ ᱫᱚ ᱰᱩᱢᱩᱨᱤᱭᱟᱹ ᱯᱨᱚᱠᱷᱚᱸᱰ ᱨᱮᱱᱟᱜ ᱫᱷᱤᱨᱤᱰᱤ ᱟᱹᱛᱩ᱾ ᱚᱸᱰᱮ ᱦᱮᱡ ᱦᱩᱭ ᱟᱠᱟᱱᱟ᱾ ᱫᱷᱤᱨᱤᱰᱤ ᱟᱹᱛᱩ ᱨᱮᱱᱟᱜ ᱯᱩᱨᱱᱟᱹᱰᱤ ᱜᱚᱨᱟᱢ ᱨᱮ ᱦᱮᱡ ᱦᱩᱭ ᱟᱠᱟᱱᱟ᱾ ᱯᱩᱨᱱᱟᱹᱰᱤ ᱜᱚᱨᱟᱢ ᱨᱮ ᱛᱮᱦᱮᱧ ᱢᱤᱫᱴᱟᱝ ᱟᱠᱷᱲᱟ ᱥᱟᱯᱲᱟᱣ ᱟᱠᱟᱱᱟ᱾ ᱚᱱᱟ ᱫᱚ ᱪᱮᱫ ᱟᱠᱷᱲᱟ ᱠᱟᱱᱟ, ᱚᱱᱟ ᱫᱚ ᱱᱩᱠᱤᱱ ᱜᱚᱢᱠᱮ ᱛᱟᱹᱠᱤᱱ, ᱩᱱᱠᱤᱱ ᱜᱮᱠᱤᱱ ᱞᱟᱹᱭᱟ ᱱᱟᱦᱟᱜ᱾ ᱟᱨ ᱜᱚᱢᱠᱮ, ᱟᱹᱵᱤᱱᱟᱜ ᱩᱯᱨᱩᱢ ᱞᱟᱦᱟ ᱞᱟᱹᱭ ᱵᱤᱱ, ᱟᱹᱵᱤᱱ ᱫᱚ? ᱟᱹᱞᱤᱧ ᱫᱚ ᱢᱤᱫᱴᱟᱝ ᱯᱩᱨᱱᱟᱹᱰᱤ ᱰᱟᱹᱠᱩᱣᱟᱹ ᱠᱟᱱᱟᱞᱤᱧ, ᱡᱟᱦᱟᱸᱭ ᱟᱵᱚ ᱢᱩᱸᱰᱟᱹ ᱢᱟᱱᱠᱤ ᱯᱟᱦᱴᱟ ᱠᱷᱚᱱ, ᱢᱩᱸᱰᱟᱹ ᱢᱟᱱᱠᱤ ᱯᱟᱦᱴᱟ ᱠᱷᱚᱱ ᱟᱹᱞᱤᱧ ᱰᱟᱹᱠᱩᱣᱟᱹ ᱠᱟᱱᱟᱞᱤᱧ ᱢᱤᱫᱴᱟᱝ᱾ ᱱᱚᱣᱟ ᱫᱚ ᱩᱯᱨᱩᱢ ᱫᱚᱦᱚ ᱠᱮᱜᱼᱟ ᱞᱤᱧ ᱟᱹᱞᱤᱧ ᱡᱟᱦᱟᱸ ᱢᱟᱜᱮ ᱯᱚᱨᱚᱵᱽ, ᱱᱚᱣᱟ ᱫᱚ᱾ ᱟᱪᱪᱷᱟ, ᱢᱟᱜᱮ ᱯᱚᱨᱚᱵᱽ ᱟᱹᱵᱤᱱᱟᱜ ᱦᱚᱲ ᱛᱮᱜᱮ, ᱦᱚᱲ ᱠᱟᱛᱷᱟ ᱛᱮᱜᱮ ᱟᱹᱵᱤᱱ ᱠᱟᱡᱮ ᱵᱤᱱ᱾ ᱟᱵᱚᱣᱟᱜ ᱛᱮᱦᱮᱧ, ᱴᱷᱤᱠ ᱜᱮᱭᱟ, ᱟᱵᱚᱣᱟᱜ ᱛᱮᱦᱮᱧ ᱢᱟᱜᱮ ᱯᱚᱨᱚᱵᱽ ᱱᱮᱣᱛᱟ, ᱯᱩᱨᱱᱟᱹᱰᱤ ᱟᱹᱛᱩ ᱨᱮ ᱢᱟᱜᱮ ᱯᱚᱨᱚᱵᱽ ᱠᱟᱱᱟ᱾ ᱟᱹᱞᱤᱧ ᱫᱚ ᱰᱟᱹᱠᱩᱣᱟᱹ ᱠᱟᱱᱟᱞᱤᱧ, ᱰᱟᱹᱠᱩᱣᱟᱹ ᱦᱤᱥᱟᱹᱵ ᱛᱮ ᱟᱹᱞᱤᱧ ᱢᱮᱱᱚᱱ ᱠᱟᱡᱮ ᱠᱟᱱᱟ᱾ ᱡᱟᱣ ᱥᱮᱨᱢᱟ ᱞᱮᱠᱟ ᱠᱚ ᱟᱵᱚᱣᱟᱜ ᱱᱚᱣᱟ ᱥᱮᱨᱢᱟ ᱵᱟᱠ ᱞᱮᱠᱟ ᱟᱥᱟ᱾ ᱟᱪᱪᱷᱟ, ᱚᱸᱰᱮ ᱫᱚ ᱢᱚᱱᱮᱭᱟ ᱠᱚ ᱫᱮᱥᱟᱣᱞᱤ ᱧᱩᱛᱩᱢ ᱛᱮᱠᱚ ᱞᱟᱹᱭᱟ᱾ ᱫᱮᱥᱟᱣᱞᱤ ᱨᱮ ᱢᱟᱜᱮ ᱯᱚᱨᱚᱵᱽ ᱱᱤᱭᱟᱹ ᱫᱚ ᱛᱤᱥᱤᱱ ᱫᱚ ᱟᱵᱚ ᱱᱮᱣᱛᱟ ᱮᱦᱚᱵ ᱠᱟᱱᱟ᱾ ᱮᱦᱚᱵ ᱠᱟᱱᱟ᱾ ᱟᱨ ᱛᱤᱱᱟᱹᱜ ᱫᱤᱱ ᱠᱷᱚᱱ ᱱᱚᱣᱟ ᱫᱚ ᱦᱩᱭᱩᱜ ᱠᱟᱱᱟ? ᱱᱚᱣᱟ ᱫᱚ, ᱱᱤᱭᱟᱹ ᱫᱚ ᱟᱵᱚ ᱫᱚ ᱮᱢᱱᱤ ᱫᱤᱱ ᱞᱮᱠᱟ ᱜᱮ, ᱮᱢᱱᱤ ᱫᱤᱱ ᱫᱚ ᱟᱭᱳ ᱛᱮ ᱢᱩᱱᱤ ᱛᱮ ᱜᱚᱜᱚ, ᱢᱟᱜᱮ ᱯᱚᱨᱚᱵᱽ ᱫᱚ᱾ ᱟᱪᱪᱷᱟ᱾ ᱟᱨ ᱥᱟᱡᱟᱣ ᱥᱟᱯᱲᱟᱣ ᱫᱚ ᱱᱤᱝᱠᱟ ᱜᱮ ᱛᱤᱥᱤᱱ ᱜᱮ, ᱢᱟᱱᱮ ᱱᱮ ᱥᱮᱨᱢᱟ ᱠᱷᱟᱹᱞᱤ ᱜᱮ᱾ ᱱᱮ ᱥᱮᱨᱢᱟ ᱜᱮ ᱟᱵᱚᱣᱟᱜ ᱠᱟᱱᱟ᱾ ᱱᱮ ᱥᱮᱨᱢᱟ ᱫᱚ ᱯᱳᱭᱞᱳ ᱥᱮᱨᱢᱟ ᱠᱟᱱᱟ᱾ ᱯᱳᱭᱞᱳ ᱥᱮᱨᱢᱟ ᱫᱚ ᱱᱮ ᱥᱮᱨᱢᱟ, ᱯᱳᱭᱞᱳ ᱥᱮᱨᱢᱟ ᱟᱭᱟᱨ ᱠᱚᱫᱚ ᱱᱤᱝᱠᱟ ᱫᱚ ᱨᱟᱥ ᱠᱟᱛᱮ ᱠᱟᱱᱟ᱾ ᱠᱟᱛᱮ ᱠᱟᱱᱟ᱾ ᱱᱤᱢᱮ ᱫᱚ ᱟᱵᱚ ᱨᱟᱥ ᱟᱛᱮ᱾ ᱨᱟᱥ ᱟᱛᱮ᱾ ᱱᱤᱢᱮ ᱫᱚ ᱨᱟᱥ ᱟᱛᱮ ᱥᱟᱡᱟᱣ ᱠᱟᱛᱮ ᱥᱟᱯᱲᱟᱣ ᱠᱟᱱᱟ ᱵᱚᱱ᱾ ᱢᱟᱱᱮ ᱨᱟᱹᱥᱠᱟᱹ ᱛᱮ ᱱᱚᱣᱟ ᱫᱚᱯᱮ ᱥᱟᱡᱟᱣ ᱟᱠᱟᱫ, ᱥᱟᱯᱲᱟᱣ ᱟᱠᱟᱫ ᱯᱮ ᱱᱚᱣᱟ ᱢᱟᱜᱮ ᱯᱚᱨᱚᱵᱽ᱾ ᱢᱟᱜᱮ ᱯᱚᱨᱚᱵᱽ᱾ ᱢᱟᱜᱮ ᱯᱚᱨᱚᱵᱽ ᱦᱩᱭᱩᱜ ᱠᱟᱱᱟ᱾ ᱢᱟᱜᱮ ᱯᱚᱨᱚᱵᱽ ᱥᱟᱯᱲᱟᱣ ᱠᱟᱱᱟ ᱵᱚᱱ᱾ ᱟᱪᱪᱷᱟ, ᱢᱟᱜᱮ ᱯᱚᱨᱚᱵᱽ ᱨᱮᱫᱚ ᱪᱮᱫ ᱪᱮᱫ ᱠᱚ ᱦᱩᱭᱩᱜᱼᱟ ᱮᱱᱠᱷᱟᱱ? ᱟᱵᱚ ᱫᱚ ᱮᱱᱮᱡ ᱥᱩᱢᱩᱝ ᱥᱮ ᱵᱚᱸᱜᱟ ᱵᱩᱨᱩ? ᱵᱚᱸᱜᱟ ᱵᱩᱨᱩ, ᱵᱚᱸᱜᱟ ᱵᱩᱨᱩ ᱢᱮᱱᱟᱜ ᱜᱮᱭᱟ᱾ ᱟᱵᱚ ᱵᱚᱸᱜᱟ ᱵᱩᱨᱩ ᱫᱚ ᱢᱮᱱᱟᱜᱼᱟ, ᱫᱮᱥᱟᱣᱞᱤ ᱵᱚ ᱵᱚᱸᱜᱟᱭᱟ᱾ ᱟᱪᱪᱷᱟ᱾ ᱢᱟᱜᱮ ᱯᱚᱨᱚᱵᱽ ᱫᱮᱥᱟᱣᱞᱤ ᱵᱚᱸᱜᱟᱭᱟ, ᱜᱚᱣᱟ ᱵᱚᱸᱜᱟ ᱵᱚᱸᱜᱟᱭᱟ, ᱤᱥᱯᱚᱨᱮ ᱡᱟᱛᱨᱟ ᱵᱚᱸᱜᱟ ᱢᱮᱱᱟᱜᱼᱟ ᱜᱟᱯᱟ᱾ ᱟᱪᱪᱷᱟ, ᱜᱟᱯᱟ ᱡᱟᱛᱨᱟ ᱵᱚᱸᱜᱟ ᱢᱮᱱᱟᱜᱼᱟ᱾ ᱡᱟᱛᱨᱟ ᱵᱚᱸᱜᱟ, ᱚᱱᱟ ᱫᱚ ᱚᱠᱚᱱ ᱨᱮ ᱮᱦᱚᱵᱚᱜᱼᱟ ᱡᱟᱛᱨᱟ ᱵᱚᱸᱜᱟ ᱫᱚ? ᱡᱟᱛᱨᱟ ᱵᱚᱸᱜᱟ ᱟᱵᱚ ᱫᱤᱭᱩᱨᱤ ᱢᱮᱱᱟᱜ ᱠᱚᱣᱟ ᱤᱱᱟᱹ ᱛᱟᱭᱱᱚᱢ ᱛᱮ᱾ ᱟᱪᱪᱷᱟ᱾ ᱡᱟᱦᱮᱨ ᱨᱮ ᱪᱤ ᱚᱠᱚᱱ ᱨᱮ ᱮᱦᱚᱵᱚᱜᱼᱟ? ᱡᱟᱦᱮᱨ ᱫᱚ ᱚᱠᱟ ᱜᱮ ᱢᱮᱱᱟᱜᱼᱟ, ᱟᱭᱟᱜ ᱥᱛᱷᱟᱱ ᱢᱮᱱᱟᱜᱼᱟ, ᱵᱚᱸᱜᱟᱭ ᱛᱮ᱾ ᱟᱪᱪᱷᱟ, ᱵᱚᱸᱜᱟᱭ ᱛᱮ ᱥᱛᱷᱟᱱ ᱢᱮᱱᱟᱜᱼᱟ, ᱮᱱ ᱨᱮ ᱮᱦᱚᱵᱚᱜᱼᱟ᱾ ᱮᱱ ᱮᱦᱚᱵᱚᱜᱼᱟ᱾ ᱟᱭᱟᱜ ᱵᱚᱸᱜᱟᱭ ᱛᱮ ᱥᱛᱷᱟᱱ ᱢᱮᱱᱟᱜᱼᱟ, ᱮᱱᱛᱟᱨ ᱮᱦᱚᱵᱚᱜᱼᱟ᱾ ᱟᱪᱪᱷᱟ᱾ ᱩᱥᱠᱮ ᱵᱟᱫ ᱦᱟᱨ ᱢᱟᱜᱮ ᱞᱟᱥᱴ ᱛᱟᱞᱮ ᱮᱦᱚᱵᱚᱜᱼᱟ᱾ ᱢᱟᱱᱮ ᱤᱥᱠᱮ ᱵᱟᱫ? ᱤᱥᱠᱮ ᱵᱟᱫ ᱱᱚᱣᱟ ᱫᱚ ᱦᱟᱨ ᱢᱟᱸᱜᱮᱭᱟ, ᱚᱱᱟ ᱫᱚ ᱞᱟᱥᱴ ᱯᱚᱨᱚᱵᱽ ᱠᱟᱱ ᱛᱟᱞᱮᱭᱟ᱾ ᱟᱪᱪᱷᱟ, ᱱᱚᱣᱟ ᱫᱚ ᱞᱟᱥᱴ ᱯᱚᱨᱚᱵᱽ ᱠᱟᱱᱟ᱾ ᱦᱟᱨ ᱢᱟᱸᱜᱮ ᱫᱚ ᱞᱟᱥᱴ ᱯᱚᱨᱚᱵᱽ, ᱛᱤᱥᱤᱱ ᱫᱚ ᱮᱦᱚᱵ᱾ ᱛᱤᱥᱤᱱ ᱫᱚ ᱮᱦᱚᱵ ᱠᱟᱱᱟ᱾ ᱮᱦᱚᱵ ᱫᱚ ᱦᱚᱞᱟ ᱦᱤᱞᱳᱜ ᱫᱚ ᱛᱟᱦᱮᱸ ᱠᱟᱱᱟ, ᱚᱛᱤ ᱦᱤᱞᱳᱜ ᱛᱟᱦᱮᱸ ᱠᱟᱱᱟ, ᱛᱤᱥᱤᱱ ᱫᱚ ᱢᱟᱨᱟᱝ ᱯᱚᱨᱚᱵᱽ, ᱟᱞᱮ ᱫᱚ ᱢᱟᱨᱟᱝ ᱯᱚᱨᱚᱵᱽ᱾ ᱢᱟᱱᱮ ᱛᱤᱱᱟᱹᱜ ᱫᱤᱱ ᱪᱟᱞᱟᱜᱼᱟ ᱱᱚᱣᱟ ᱫᱚ? ᱱᱚᱣᱟ ᱫᱚ ᱟᱵᱚ ᱫᱚ ᱠᱟᱡᱮ ᱨᱮ, ᱱᱚᱣᱟ ᱫᱚ ᱥᱚᱴ ᱛᱮᱵᱚ ᱪᱩᱵᱟᱹᱣ ᱠᱟᱱᱟ, 3 ᱫᱤᱱ ᱵᱚ ᱡᱚᱜᱟᱣ ᱠᱟᱱᱟ ᱯᱩᱨᱟᱹ ᱫᱚ᱾ 3 ᱫᱤᱱ? ᱟᱪᱪᱷᱟ᱾ ᱯᱩᱨᱟᱹ ᱮᱠᱟᱞ 3 ᱫᱤᱱ ᱡᱚᱜᱟᱣ ᱠᱟᱱᱟ ᱵᱚ᱾ ᱟᱵᱚ ᱫᱚ ᱮᱱᱠᱟ ᱫᱚ 7 ᱫᱤᱱ ᱨᱮᱭᱟᱜ ᱵᱚᱸᱜᱟ ᱵᱩᱨᱩ ᱢᱮᱱᱟᱜᱼᱟ᱾ ᱮᱱᱠᱟ ᱫᱚ ᱢᱮᱰᱚ ᱢᱮᱰᱚ ᱞᱮᱠᱟ ᱫᱚ ᱥᱩᱠᱨᱚ ᱵᱚᱸᱜᱟ ᱛᱮ ᱢᱮᱱᱟᱜᱼᱟ᱾ ᱟᱹᱵᱤᱱᱟᱜ ᱧᱩᱛᱩᱢ ᱫᱚ? ᱟᱹᱞᱤᱧ ᱫᱚ ᱢᱟᱨᱠᱚᱱᱰᱟ ᱵᱤᱨᱩᱞᱤ᱾ ᱢᱟᱨᱠᱚᱱᱰᱟ ᱵᱤᱨᱩᱞᱤ᱾ ᱟᱪᱪᱷᱟ᱾ ᱟᱹᱞᱤᱧ ᱫᱚ ᱯᱩᱱᱟᱹᱨᱤ ᱟᱹᱛᱩ ᱨᱮᱱ ᱜᱮ᱾ ᱱᱮ ᱥᱮᱠᱨᱮᱴᱟᱨᱤ ᱫᱚ ᱚᱠᱚᱭ ᱛᱟᱱᱟᱭ? ᱱᱮ ᱥᱮᱠᱨᱮᱴᱟᱨᱤ ᱫᱚ ᱭᱩᱵᱟ ᱥᱚᱝഘ ᱢᱮᱛᱟ ᱠᱚ ᱛᱟᱦᱮᱱ ᱪᱮ? ᱭᱩᱵᱟ ᱥᱚᱝഘ᱾ ᱭᱩᱵᱟ ᱥᱚᱝഘ᱾ ᱭᱩᱵᱟ ᱥᱚᱝഘ ᱨᱤᱱᱤᱡ ᱥᱮᱠᱨᱮᱴᱟᱨᱤ ᱟᱵᱚ ᱱᱟ ᱢᱮᱱᱟᱭᱟ᱾ ᱠᱟᱵᱤᱱᱟ ᱫᱟᱱᱟ᱾ ᱢᱮᱱᱟᱜ ᱠᱚᱣᱟ᱾ ᱢᱮᱱᱟᱜ ᱠᱚᱣᱟ, ᱢᱮᱱᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱠᱟᱵᱩ ᱠᱟᱡᱤ ᱠᱮᱫᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱦᱮᱱᱟᱜ᱾ ᱢᱮᱱᱟᱜ ᱠᱚᱣᱟ᱾ ᱢᱮᱱᱟᱜ ᱠᱚᱣᱟ᱾ ᱚᱠᱚᱭ ᱞᱩᱨ ᱞᱮᱠᱟ ᱡᱤᱭᱮ? ᱭᱩᱵᱟ ᱥᱚᱝഘ᱾ ᱭᱩᱵᱟ ᱥᱚᱝഘ᱾ ᱯᱩᱱᱟᱰᱤ᱾ ᱯᱩᱱᱟᱰᱤ᱾ ᱟᱪᱪᱷᱟ᱾ ᱮᱥᱩ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱚᱝᱠᱟ ᱯᱮ ᱠᱚᱨᱟᱣᱟ, ᱱᱚᱝᱠᱟ ᱜᱮ ᱟᱵᱚᱣᱟᱜ ᱥᱮᱨᱣᱟ ᱵᱟᱧᱪᱟᱣ ᱞᱟᱹᱜᱤᱫ ᱱᱚᱝᱠᱟ ᱜᱮ ᱠᱚᱨᱟᱣ ᱫᱚᱨᱠᱟᱨᱚᱜ ᱠᱟᱱᱟ᱾ ᱟᱵᱚᱣᱟᱜ ᱟᱹᱨᱤᱪᱟᱹᱞᱤ ᱡᱟᱦᱟᱸ ᱢᱮᱱᱟᱜᱼᱟ, हम लोग का संस्कृति जो है, उसको बचा के रखना है। ᱥᱚᱝᱥᱠᱨᱤᱛ ᱫᱚ ᱵᱟᱵᱚ ᱵᱟᱹᱜᱤᱭᱟ᱾ ᱵᱟᱵᱚ ᱵᱟᱹᱜᱤᱭᱟ᱾ ᱵᱟᱵᱚ ᱵᱟᱹᱜᱤᱭᱟ᱾ ᱦᱮᱸ᱾ ᱤᱱ ᱫᱚ ᱥᱮᱱᱚᱜ ᱛᱮ ᱦᱚᱵᱚᱜ ᱜᱮᱭᱟ᱾ ᱟᱪᱪᱷᱟ, ᱥᱮᱱᱚᱜ ᱛᱮ ᱦᱚᱵᱚᱜ ᱜᱮᱭᱟ᱾ ᱟᱵᱚ ᱥᱚᱢᱟᱡᱽ ᱵᱟᱵᱚ ᱵᱟᱹᱜᱤᱭᱟ᱾ ᱢᱟᱜᱮ ᱯᱚᱨᱚᱵᱽ, ᱱᱤᱭᱟᱹ ᱜᱮ ᱟᱵᱚᱣᱟᱜ ᱥᱚᱝᱥᱠᱨᱤᱛ ᱜᱮ ᱟᱵᱚᱣᱟᱜ ᱩᱯᱨᱩᱢ᱾ ᱟᱵᱚᱣᱟᱜ ᱥᱚᱝᱥᱠᱨᱤᱛᱤ ᱵᱚᱱ ᱪᱟᱵᱟ ᱞᱮᱠᱷᱟᱱ ᱟᱵᱚ ᱜᱮᱵᱚᱱ ᱢᱩᱪᱟᱹᱫᱚᱜᱼᱟ ᱢᱤᱫ ᱫᱤᱱ ᱦᱤᱞᱳᱜ᱾ ᱚᱱᱟᱛᱮ᱾ ᱚᱱᱟ ᱢᱩᱥᱤ ᱠᱟᱵᱩ ᱤᱭᱟᱹ ᱫᱤᱭᱮ, ᱢᱮᱱᱛᱮ ᱟᱭᱟᱜ ᱯᱟ ᱠᱟᱵᱩ ᱵᱟᱲᱟ ᱫᱤᱭᱮ᱾ ᱟᱪᱪᱷᱟ᱾ ᱤᱱᱟᱹ ᱠᱚ ᱪᱟᱞᱟᱣ ᱫᱚ᱾ ᱟᱵᱚ ᱢᱤᱫᱴᱟᱝ ᱨᱤᱛᱤ ᱨᱮᱣᱟᱡᱽ ᱨᱤᱛᱤ ᱨᱮᱣᱟᱡᱽ ᱱᱤᱭᱟᱹ ᱠᱟᱱᱟ᱾ ᱱᱤᱭᱟᱹ ᱫᱚ ᱟᱵᱚ ᱨᱤᱛᱤ ᱨᱮᱣᱟᱡᱽ ᱠᱟᱱᱟ᱾ ᱥᱟᱵ ᱫᱚᱦᱚ ᱦᱩᱭᱩᱜ ᱛᱟᱵᱚᱱᱟ᱾ ᱮᱠᱫᱚᱢ᱾ ᱱᱚᱣᱟ ᱫᱚ ᱥᱟᱛ ᱨᱮ ᱟᱵᱚ ᱵᱚᱠᱥ ᱵᱚ ᱪᱟᱞᱟᱣ ᱛᱟᱦᱮᱱᱟ᱾ ᱟᱭᱟᱜ ᱫᱚ ᱵᱚᱠᱥ ᱠᱚ ᱠᱟᱛᱮ ᱜᱮ ᱵᱚᱠᱥ ᱠᱚ ᱠᱟᱛᱮ ᱜᱮ ᱪᱟᱞᱟᱣ ᱠᱟᱱᱟ᱾ ᱫᱟᱢᱟ ᱫᱩᱢᱟᱝ ᱛᱮᱜᱮ ᱟᱵᱚ ᱫᱚᱵᱚᱱ ᱥᱩᱥᱩᱱᱟᱵᱚᱱ᱾ ᱦᱮᱸ᱾ ᱫᱟᱢᱟ ᱫᱩᱢᱟᱝ ᱛᱟᱵᱚ ᱢᱮᱱᱟᱜ, ᱠᱚᱨᱛᱟᱞ ᱠᱚ, ᱵᱮᱡᱟ ᱠᱚᱨᱛᱟᱞ᱾ ᱡᱟᱦᱟᱸ ᱥᱟᱵᱤᱱ ᱢᱮᱱᱟᱜ ᱛᱟᱵᱚᱱᱟ᱾ ᱢᱮᱱᱟᱜ ᱛᱟᱵᱚᱱᱟ᱾ ᱡᱟᱦᱟᱸ ᱥᱟᱵᱤᱱ ᱟᱵᱚ ᱥᱟᱢᱟᱡᱤᱠ ᱟᱵᱚ ᱥᱟᱢᱟᱡᱤᱠ ᱥᱟᱶᱛᱟ ᱛᱮ ᱢᱟᱱᱮ ᱟᱵᱚ ᱤᱭᱟᱹ ᱛᱮ ᱤᱭᱟᱹ ᱛᱟᱦᱮᱱᱟ, ᱥᱟᱢᱟᱡᱤᱠ ᱴᱷᱤᱠ ᱜᱮᱭᱟ᱾ ᱱᱚᱣᱟ ᱡᱮᱢᱚᱱ ᱱᱚᱝᱠᱟ ᱜᱮ ᱦᱩᱭᱩᱜ ᱢᱟ, ᱵᱚᱪᱷᱚᱨ ᱠᱮ ᱵᱚᱪᱷᱚᱨ ᱦᱩᱭᱩᱜ ᱢᱟ ᱱᱚᱣᱟ ᱯᱩᱨᱱᱟᱰᱤ ᱨᱮ᱾ ᱚᱱᱟᱜᱮ ᱤᱧ ᱯᱟᱦᱴᱟ ᱠᱷᱚᱱ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱᱮ ᱢᱮᱱᱮᱜᱼᱟ, ᱱᱚᱝᱠᱟ ᱜᱮ ᱟᱵᱚᱣᱟᱜ ᱞᱟᱠᱪᱟᱨ, ᱟᱵᱚᱣᱟᱜ ᱥᱟᱶᱦᱮᱫ, ᱟᱵᱚᱣᱟᱜ ᱡᱟᱦᱟᱸ ᱛᱤᱱᱟᱹᱜ ᱜᱮ ᱞᱟᱠᱪᱟᱨ ᱟᱹᱨᱤᱪᱟᱹᱞᱤ ᱢᱮᱱᱟᱜᱼᱟ, ᱚᱱᱟ ᱵᱚᱱ ᱵᱟᱧᱪᱟᱣ ᱫᱚᱦᱚᱭ ᱢᱟ᱾ ᱵᱟᱠᱷᱟᱱ ᱛᱮᱦᱮᱧ ᱡᱟᱦᱟᱸ ᱞᱮᱠᱟ ᱚᱠᱛᱚ ᱦᱤᱡᱩᱜ ᱠᱟᱱ ᱛᱟᱵᱚᱱᱟ, ᱢᱤᱫ ᱫᱤᱱ ᱦᱤᱞᱳᱜ ᱵᱚᱱ ᱢᱩᱪᱟᱹᱫᱚᱜᱼᱟ᱾ ᱱᱚᱣᱟ ᱠᱚ ᱡᱩᱫᱤ ᱟᱵᱚᱣᱟᱜ ᱟᱹᱨᱤᱪᱟᱹᱞᱤ ᱵᱟᱵᱚᱱ ᱵᱟᱧᱪᱟᱣ ᱫᱚᱦᱚᱭᱟ, ᱦᱚ, ᱥᱟᱱᱛᱟᱲ, ᱢᱩᱸᱰᱟᱹ, ᱡᱟᱦᱟᱸ ᱛᱤᱱᱟᱹᱜ ᱞᱟᱲᱠᱟ ᱠᱚ ᱢᱮᱱᱟᱜ ᱵᱚᱱᱟ, ᱱᱚᱣᱟ ᱟᱵᱚ ᱵᱚᱱ, ᱱᱚᱣᱟ ᱵᱚᱱ ᱡᱤᱣᱤᱫ ᱫᱚᱦᱚᱭᱟ᱾ ᱡᱟᱦᱟᱸ ᱛᱤᱱᱟᱹᱜ ᱢᱮᱱᱟᱜ ᱥᱟᱵᱤᱱ ᱟᱵᱚ ᱫᱚ ᱢᱮᱱᱟᱜ ᱵᱚᱱᱟ, ᱥᱟᱵᱤᱱ ᱜᱮ ᱢᱤᱫᱴᱮᱱ ᱨᱮᱵᱚ ᱡᱚᱜᱟᱣᱟ᱾ ᱥᱚᱢᱟᱡᱽ ᱵᱟᱧᱪᱟᱣ ᱟᱵᱚ᱾ ᱟᱵᱚ ᱡᱮ ᱵᱚᱸᱜᱟ ᱵᱩᱨᱩ, ᱡᱮ ᱟᱵᱚ ᱫᱷᱤᱨᱤ ᱫᱟᱨᱮ ᱨᱮ ᱵᱚᱸᱜᱟ ᱫᱚ, ᱢᱚᱱᱫᱤᱨ ᱨᱮ ᱵᱚᱸᱜᱟ ᱫᱚ ᱵᱟᱹᱱᱩᱜᱼᱟ᱾ ᱵᱟᱹᱱᱩᱜᱼᱟ, ᱟᱵᱚ ᱫᱚ ᱯᱨᱟᱠᱨᱤᱛᱤᱠ ᱨᱮ ᱯᱩᱡᱟᱹ ᱠᱟᱱᱟ᱾ ᱨᱮ ᱫᱚ ᱵᱟᱹᱱᱩᱜᱼᱟ, ᱫᱷᱤᱨᱤ ᱨᱮ, ᱫᱟᱨᱮ ᱨᱮ ᱵᱚᱸᱜᱟ ᱵᱩᱨᱩ, ᱤᱱᱟᱹᱛᱮ ᱢᱩᱱᱩᱭ ᱟᱨ ᱱᱤᱭᱟᱹ ᱫᱚ ᱚᱱᱟ ᱢᱟᱱᱮ ᱠᱷᱟᱹᱞᱤ ᱫᱷᱤᱨᱤ ᱫᱟᱨᱮ ᱨᱮ ᱵᱚᱸᱜᱟ ᱵᱩᱨᱩ, ᱱᱮᱛ ᱟᱵᱚ ᱚᱱᱟ ᱠᱞᱟᱥ ᱥᱛᱚᱨ ᱯᱟᱸᱪ ᱨᱮ ᱟᱵᱚ ᱚᱱᱟ ᱢᱟᱜᱮ ᱯᱚᱨᱚᱵᱽ ᱥᱴᱟᱨᱴᱤᱝ ᱫᱚ ᱮᱦᱚᱵ ᱟᱠᱟᱱᱟ᱾ ᱟᱵᱚ ᱢᱟᱠᱟᱨ ᱨᱮ ᱱᱮᱱ ᱟᱵᱚ ᱱᱮᱱ ᱤᱭᱟᱹ ᱨᱮ ᱫᱚ ᱯᱚᱨᱚᱵᱽ ᱫᱚ ᱢᱮᱱᱟᱜᱼᱟ᱾ ᱮᱱᱛᱮ ᱛᱤᱥᱤᱝ ᱢᱟᱨᱟᱝ ᱢᱟᱜᱮ ᱯᱚᱨᱚᱵᱽ, ᱜᱟᱯᱟ ᱡᱟᱛᱨᱟᱣᱟ ᱟᱨ ᱢᱮᱭᱟᱝ ᱫᱚ ᱦᱟᱨ ᱢᱟᱜᱮ ᱯᱚᱨᱚᱵᱽ ᱦᱚᱵᱟᱣᱟ᱾ ᱜᱟᱯᱟ ᱯᱚᱨᱚᱵᱽ ᱡᱟᱛᱨᱟ ᱱᱮᱱ ᱨᱮᱜᱮ ᱦᱚᱵᱟᱣᱟ? ᱱᱮᱱ ᱨᱮᱜᱮ ᱦᱚᱵᱟᱣᱟ᱾ ᱮᱴᱟᱜ ᱫᱤᱣ ᱨᱮ ᱢᱤᱱᱟᱹᱧᱟ, ᱮᱴᱟᱜ ᱫᱤᱣ ᱨᱮ ᱵᱚᱸᱜᱟᱭᱟ ᱡᱟᱛᱨᱟ ᱯᱚᱨᱚᱵᱽ᱾ ᱪᱤᱠᱟᱹᱱᱟ ᱡᱟᱛᱨᱟ ᱦᱚᱵᱟᱣᱟ? ᱡᱟᱛᱨᱟ ᱫᱚ ᱥᱤᱢ ᱵᱚᱜᱮ ᱵᱚᱸᱜᱟᱭᱟ, ᱥᱤᱢ ᱜᱮ ᱵᱚᱸᱜᱟᱣᱟ ᱠᱚ᱾ ᱟᱨ ᱢᱮᱱᱫᱚ ᱯᱩᱸᱰ ᱥᱤᱢ ᱚᱱᱟ ᱟᱲᱟᱜ ᱤᱭᱟᱹ ᱱᱤᱛ ᱫᱚᱠᱚ ᱩᱲᱟᱹᱣ ᱤᱭᱟᱹ ᱠᱚ, ᱩᱲᱟᱹᱣ᱾ ᱩᱲᱟᱹᱣ ᱤᱭᱟᱹ᱾ ᱦᱚᱸ, ᱠᱩᱠᱩᱲ ᱩᱲᱟᱹᱣ ᱠᱚ ᱢᱮᱱᱮᱭᱟ ᱚᱱᱟ ᱫᱚ᱾ ᱟᱪᱪᱷᱟ᱾ ᱠᱩᱠᱩᱲ ᱩᱲᱟᱹᱣ᱾ ᱟᱨ ᱟᱹᱵᱤᱱᱟᱜ ᱧᱩᱛᱩᱢ? ᱟᱹᱞᱤᱧ ᱫᱚ ᱥᱮᱛᱚᱞ ᱥᱤᱝ ᱯᱩᱨᱛᱤ, ᱯᱩᱨᱱᱟᱰᱤ ᱯᱮ ᱛᱤᱱᱤ ᱛᱟᱹᱞᱤᱧ᱾ ᱟᱪᱪᱷᱟ᱾ ᱟᱨ ᱱᱮᱛᱟᱨ ᱨᱮᱜᱮ ᱡᱚᱱᱚᱢ ᱵᱩᱴᱟᱹ ᱛᱟᱹᱞᱤᱧ ᱟᱹᱞᱤᱧᱟᱜ ᱫᱚ, ᱡᱚᱱᱚᱢ ᱵᱩᱴᱟᱹ ᱛᱟᱹᱞᱤᱧ ᱟᱹᱞᱤᱧᱟᱜ ᱫᱚ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱥᱟᱨᱦᱟᱣ ᱜᱮ ᱜᱚᱢᱠᱮ, ᱟᱹᱰᱤ ᱟᱹᱰᱤ ᱥᱟᱨᱦᱟᱣ᱾ ᱱᱚᱝᱠᱟ ᱜᱮ ᱠᱚᱨᱟᱣ ᱤᱫᱤ ᱯᱮ ᱟᱯᱮ᱾ ᱤᱧ ᱯᱟᱦᱴᱟ ᱠᱷᱚᱱ ᱦᱚᱸ ᱱᱮᱦᱚᱨ, ᱱᱚᱝᱠᱟ ᱜᱮᱵᱚᱱ ᱠᱚᱨᱟᱣᱟ᱾ ᱱᱚᱣᱟ ᱠᱚ ᱟᱵᱚᱣᱟᱜ ᱡᱟᱦᱟᱸ ᱛᱤᱱᱟᱹᱜ ᱥᱮᱨᱣᱟ ᱢᱮᱱᱟᱜᱼᱟ, ᱡᱟᱦᱟᱸ ᱛᱤᱱᱟᱹᱜ ᱞᱟᱠᱪᱟᱨ ᱢᱮᱱᱟᱜᱼᱟ, ᱥᱚᱝᱥᱠᱨᱤᱛᱤ ᱡᱟᱦᱟᱸ ᱢᱮᱱᱟᱜ ᱛᱟᱵᱚᱱᱟ, ᱱᱚᱝᱠᱟ ᱜᱮᱵᱚᱱ ᱠᱚᱨᱟᱣ ᱢᱟ᱾ ᱟᱨ ᱵᱟᱠᱷᱟᱱ ᱟᱵᱚᱣᱟᱜ ᱵᱟᱧᱪᱟᱣ ᱨᱮᱱᱟᱜ ᱦᱚᱨ ᱫᱚ ᱵᱟᱹᱱᱩᱜ ᱛᱟᱵᱚᱱᱟ᱾ ᱡᱚᱦᱟᱨ ᱜᱮ᱾ ᱟᱵᱚ ᱫᱚ ᱨᱟᱥᱟ ᱵᱚ ᱛᱟᱦᱮᱱ ᱜᱮ, ᱱᱤᱝᱠᱟ ᱵᱚ ᱡᱚᱜᱟᱭᱟ᱾ ᱦᱮᱸ᱾ ᱱᱤᱝᱠᱟ ᱵᱚ ᱡᱚᱜᱟᱭᱟ ᱟᱵᱚ᱾